ᱤᱧ ᱫᱚ ᱟᱲᱮ ᱠᱚ ᱥᱟᱢᱟᱜ ᱦᱚᱪᱚᱧ ᱠᱟᱱᱟ ᱯᱮ, ᱥᱟᱢᱟᱜ ᱠᱟᱹᱱᱟᱹᱧ, ᱱᱚᱜᱼᱚᱭ ᱧᱮᱞᱤᱧ ᱠᱟᱱᱟ ᱯᱮ, ᱯᱩᱨᱟᱹ ᱡᱳᱨᱥᱳᱨ ᱪᱷᱩᱴᱟᱹᱣ ᱦᱩᱭ ᱟᱠᱟᱱᱟ᱾ ᱟᱫᱚ ᱯᱩᱨᱟᱹ ᱟᱹᱰᱤ ᱞᱟᱸᱜᱟ ᱵᱩᱡᱷᱟᱹᱜ ᱠᱟᱱᱟ, ᱟᱹᱰᱤ ᱰᱷᱮᱨ ᱥᱟᱢᱟᱜ ᱦᱩᱭᱱᱟ ᱦᱟᱱᱛᱮ ᱠᱚ᱾ ᱡᱤᱨᱟᱹᱣ ᱡᱤᱨᱟᱹᱣ ᱛᱮ ᱥᱟᱢᱟᱜ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱜᱟᱹᱲᱭᱟᱹ ᱜᱟᱹᱲᱭᱟᱹ ᱵᱚ ᱠᱟᱹᱢᱤ ᱠᱟᱱᱟ᱾ ᱵᱟᱹᱧ ᱠᱚᱭᱚᱜ ᱵᱟᱲᱟᱭᱮᱫᱼᱟ, ᱞᱟᱸᱜᱟ ᱛᱮ ᱠᱚᱭᱚᱜ ᱵᱟᱹᱧ ᱫᱟᱲᱮᱭᱟᱜ ᱠᱟᱱᱟ᱾ ᱴᱷᱤᱠ ᱜᱮᱭᱟ, ᱟᱨᱦᱚᱸ ᱱᱚᱜᱼᱚ ᱱᱚᱛᱮ ᱨᱮᱫᱚ ᱠᱚ ᱨᱚᱦᱚᱭᱮᱫᱼᱟ ᱠᱚ᱾ ᱱᱩᱠᱩ ᱯᱩᱨᱟᱹ ᱛᱟᱲᱟᱛᱟᱲᱤ ᱠᱚ ᱪᱷᱩᱴᱟᱹᱣ ᱟᱠᱟᱱᱟ᱾ ᱟᱹᱰᱤ ᱡᱳᱨᱥᱳᱨ ᱞᱟᱜᱟᱣ ᱦᱩᱭ ᱟᱠᱟᱱᱟ᱾ ᱪᱤᱠᱟᱹᱭᱟᱢ, ᱛᱟᱭᱚᱢ ᱟᱠᱟᱱᱟᱞᱮ ᱟᱞᱮ ᱢᱟ ᱨᱚᱦᱚᱭ, ᱟᱹᱰᱤ ᱛᱟᱭᱚᱢ, ᱢᱮᱱᱠᱷᱟᱱ ᱟᱹᱰᱤ ᱛᱟᱭᱚᱢ᱾ ᱦᱚᱲ ᱠᱚᱢᱟ ᱠᱚ ᱨᱚᱦᱚᱭ ᱪᱟᱵᱟ ᱠᱮᱫ, ᱟᱞᱮᱭᱟᱜ ᱢᱟ ᱢᱮᱱᱟᱜ ᱜᱮᱭᱟ ᱯᱩᱨᱟᱹ ᱜᱮ᱾ ᱛᱮᱦᱮᱧ ᱫᱚ ᱥᱠᱩᱞ ᱪᱷᱩᱴᱤ ᱟᱠᱟᱱᱟ, ᱨᱚᱵᱤᱵᱟᱨ ᱠᱟᱱᱟ